ᱛᱚᱵᱮ ᱪᱮᱫ ᱞᱮᱠᱟ ᱢᱮᱱᱟᱜ ᱯᱮᱭᱟ ᱵᱚᱭᱦᱟ ᱠᱚ? I hope ᱵᱮᱥ ᱨᱮᱜᱮ ᱯᱮ ᱛᱟᱦᱮᱸ ᱠᱚᱜᱼᱟ᱾ ᱤᱧ ᱨᱳᱢᱤᱭᱳ ᱟᱨ ᱢᱤᱫᱴᱤᱡ ᱥᱳᱞᱳ ᱨᱮᱝᱠ ᱢᱮᱪ ᱟᱹᱜᱩ ᱠᱟᱛᱮ ᱟᱯᱮ ᱠᱚ ᱥᱟᱢᱱᱟ ᱛᱮᱧ ᱦᱮᱡ ᱟᱠᱟᱱᱟ᱾ ᱚᱱᱟ ᱢᱟᱲᱟᱝ ᱨᱮ ᱚᱠᱚᱭ ᱠᱚ ᱡᱩᱫᱤ ᱪᱮᱱᱮᱞ ᱨᱮ ᱱᱟᱣᱟ ᱜᱮᱭᱟ ᱯᱮ, ᱛᱚᱵᱮ ᱞᱟᱭᱤᱠ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱛᱚᱵᱮ ᱵᱚᱱ ᱪᱟᱞᱟᱣ ᱞᱮᱱ ᱜᱮ ᱵᱷᱤᱰᱤᱭᱳ ᱥᱮᱱ᱾ ᱫᱮᱠᱷᱟ ᱡᱟᱠ, ᱥᱟᱢᱱᱟ ᱨᱮ ᱵᱚᱠᱥ ᱢᱤᱫᱴᱤᱡ ᱦᱮᱱᱟᱜ, ᱵᱚᱠᱥ ᱵᱚᱱ ᱳᱯᱮᱱᱟ, ᱪᱮᱫ ᱧᱟᱢᱚᱜ ᱠᱟᱱᱟ᱾ ᱳ ᱵᱷᱟᱭ, ᱧᱟᱢ ᱦᱩᱭ ᱟᱠᱟᱫ ᱵᱚᱱ AWM ᱟᱨ ᱢᱮᱥᱤᱱ ᱜᱟᱱ, ᱢᱮᱥᱤᱱ ᱜᱟᱱ ᱟᱨ AWM ᱤᱫᱤ ᱠᱟᱛᱮᱫ ᱢᱟᱲᱟᱝ ᱥᱮᱱ ᱵᱚᱱ ᱪᱟᱞᱟᱣ ᱞᱮᱱ ᱜᱮ᱾ ᱧᱮᱞᱮᱫ ᱜᱮᱭᱟ ᱯᱮ ᱵᱚᱭᱦᱟ, ᱱᱤᱛ ᱫᱷᱟᱹᱵᱤᱡ ᱛᱮ ᱥᱚᱨᱴ ᱨᱮᱧᱡᱽ ᱨᱮᱱᱟᱜ ᱜᱟᱱ ᱵᱟᱝ ᱧᱟᱢ ᱟᱠᱟᱱᱟ᱾ ᱵᱷᱮᱠᱴᱚᱨ ᱧᱟᱢ ᱞᱮᱱᱟ, ᱵᱷᱮᱠᱴᱚᱨ ᱫᱚ ᱵᱟᱵᱚᱱ ᱥᱟᱵᱟ, ᱪᱮᱫᱟᱜ ᱥᱮ ᱤᱱᱟᱹᱝ ᱵᱮᱥ ᱵᱟᱭ ᱪᱟᱹᱞᱩᱜ ᱠᱟᱱᱟ ᱵᱷᱮᱠᱴᱚᱨ ᱱᱤᱛᱚᱜ᱾ ᱛᱚᱵᱮ ᱢᱮᱠ 7 ᱵᱚᱱ ᱥᱟᱵᱟ, ᱢᱮᱠ 7 ᱟᱨ AWM ᱵᱚᱱ ᱥᱟᱵᱟ᱾ ᱢᱮᱥᱤᱱ ᱜᱟᱱ ᱫᱚ ᱵᱟᱵᱚᱱ ᱥᱟᱵᱟ, ᱪᱮᱫᱟᱜ ᱥᱮ ᱥᱱᱟᱭᱯᱟᱨ ᱜᱮ ᱵᱮᱥᱟ᱾ ᱛᱚᱵᱮ ᱢᱮᱠ 7 ᱟᱨ ᱥᱱᱟᱭᱯᱟᱨ ᱤᱫᱤ ᱠᱟᱛᱮ ᱵᱚᱱ ᱪᱟᱞᱟᱣ ᱞᱮᱜᱼᱟ᱾ ᱫᱮᱞᱟ ᱢᱟᱲᱟᱝ ᱥᱮᱱ ᱵᱚᱱ ᱪᱟᱞᱟᱣ ᱞᱮᱱ ᱜᱮ᱾ ᱮᱱᱤᱢᱤ ᱠᱚᱦᱚᱸ ᱵᱟᱠᱚ ᱧᱮᱞᱚᱜ ᱠᱟᱱᱟ, ᱥᱩᱨ ᱠᱚᱨᱮ ᱨᱮᱰ ᱰᱚᱴ ᱦᱚᱸ ᱵᱟᱭ ᱦᱤᱡᱩᱜ ᱠᱟᱱᱟ᱾ ᱛᱚᱵᱮ ᱢᱟᱲᱟᱝ ᱥᱮᱱ ᱵᱚᱱ ᱪᱟᱞᱟᱣ ᱞᱮᱱ ᱜᱮ, ᱫᱮᱠᱷᱟ ᱡᱟᱠ ᱪᱮᱫ ᱪᱤᱠᱟᱹᱜ ᱠᱟᱱᱟ᱾ ᱱᱤᱛᱚᱜ ᱵᱚᱱ ᱧᱟᱢ ᱦᱩᱭ ᱟᱠᱟᱫ AK᱾ ᱱᱚᱣᱟ ᱢᱮᱪ ᱞᱟᱥᱴᱚᱜ ᱫᱷᱟᱹᱵᱤᱡ ᱫᱮᱠᱷᱟ ᱡᱟᱠ ᱵᱩᱭᱟ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱦᱚᱸ ᱵᱟᱵᱚᱱ ᱵᱟᱲᱟᱭ ᱟᱠᱟᱫ᱾ ᱛᱚᱵᱮ ᱵᱩᱭᱟ ᱦᱩᱭᱮᱱ ᱵᱟᱝ ᱦᱩᱭᱮᱱ, ᱡᱟᱦᱟᱱᱟᱜ ᱜᱟᱱ ᱫᱚ ᱥᱟᱵᱟ ᱵᱚᱱ ᱵᱟᱵᱚᱱ ᱥᱟᱵᱟ, ᱠᱤᱱᱛᱩ ᱞᱚᱝ ᱨᱮᱧᱡᱽ ᱫᱚ AK ᱜᱮ ᱱᱚᱣᱟ ᱜᱮᱢᱥ ᱨᱮᱧ ᱥᱟᱵᱟ᱾ ᱚᱱᱟ ᱪᱮᱞᱮᱧᱡᱽ ᱞᱮᱠᱟ ᱜᱮ ᱵᱷᱟᱹᱵᱤ ᱠᱟᱜ ᱯᱮ᱾ ᱛᱚᱵᱮ ᱢᱟᱲᱟᱝ ᱥᱮᱱ ᱵᱚᱱ ᱪᱟᱞᱟᱣ ᱞᱮᱱ ᱜᱮ, ᱪᱮᱫ ᱪᱤᱠᱟᱹᱜ ᱠᱟᱱᱟ᱾ ᱳ ᱵᱷᱟᱭ, ᱢᱮᱠ 7 ᱵᱚᱫᱚᱞ ᱛᱮ MP40 ᱵᱚᱱ ᱦᱟᱛᱟᱭᱟ, ᱪᱮᱫᱟᱜ ᱥᱮ MP40 ᱜᱮ ᱵᱮᱥᱟ᱾ ᱛᱚ MP40 ᱤᱧ ᱦᱟᱛᱟᱣᱮᱜᱼᱟ᱾ ᱢᱮᱠ 7 ᱨᱮᱱᱟᱜ ᱜᱩᱞᱤ ᱠᱚ ᱠᱟᱹᱡ ᱵᱚᱱ ᱩᱰᱩᱠ ᱜᱤᱰᱤ ᱠᱟᱜᱼᱟ᱾ ᱛᱚ ᱵᱟᱝᱠᱷᱟᱱ ᱵᱮᱜᱽ ᱢᱟ ᱯᱷᱩᱞ ᱟᱠᱟᱱᱟ, ᱵᱮᱜᱽ ᱦᱚᱸ ᱚᱱᱠᱟ ᱢᱟ ᱵᱮᱥᱟᱜ ᱢᱟ ᱵᱟᱵᱚᱱ ᱧᱟᱢ ᱟᱠᱟᱫ, ᱞᱮᱵᱮᱞ 1 ᱜᱮᱵᱚᱱ ᱧᱟᱢ ᱟᱠᱟᱫ᱾ ᱛᱚ FF token ᱟᱨ SKS ᱧᱩᱨ ᱟᱠᱟᱱᱟ᱾ AWM ᱢᱟ ᱱᱚᱰᱮ ᱤᱧ ᱜᱤᱧ ᱵᱟᱹᱜᱤᱭᱟᱜ ᱛᱟᱦᱮᱸᱫ᱾ ᱚ ᱪᱷᱟᱲ, ᱛᱚ ᱢᱟᱲᱟᱝ ᱥᱮᱱ ᱵᱚᱱ ᱪᱟᱞᱟᱣ ᱞᱮᱱ ᱜᱮ᱾ ᱧᱮᱞᱮᱫ ᱜᱮᱭᱟ ᱯᱮ ᱵᱚᱭᱦᱟ, ᱱᱤᱛ ᱫᱷᱟᱹᱵᱤᱡ ᱛᱮ ᱮᱱᱤᱢᱤ ᱦᱚᱸ ᱢᱤᱫᱴᱤᱡ ᱵᱟᱵᱚᱱ ᱧᱟᱢ ᱟᱠᱟᱫ ᱠᱚᱣᱟ, ᱵᱟᱝ ᱫᱚ ᱚᱛ ᱵᱷᱤᱛᱤᱨ ᱨᱮ, ᱵᱟᱝ ᱫᱚ ᱥᱮᱨᱢᱟ ᱞᱟᱯᱷᱟᱝ ᱨᱮᱠᱚ ᱪᱚᱸᱜᱟ ᱟᱠᱟᱱᱟ, ᱚᱠᱚᱭ ᱵᱟᱲᱟᱭ᱾ ᱛᱚᱵᱮ ᱫᱮᱞᱟ ᱢᱟᱲᱟᱝ ᱥᱮᱱ ᱵᱚᱱ ᱪᱟᱞᱟᱣ ᱞᱮᱱ ᱜᱮ᱾ ᱫᱟᱹᱲ ᱫᱟᱹᱲ ᱛᱮ ᱫᱟᱠᱟ ᱠᱚᱦᱚᱸ ᱨᱮᱸᱜᱮᱡ ᱪᱟᱵᱟ ᱠᱤᱫᱤᱧᱟ᱾ ᱳ ᱵᱷᱟᱹᱭ, ᱢᱤᱫᱴᱤᱡ ᱜᱟᱱ ᱮᱱᱤᱢᱤ ᱧᱟᱢ ᱨᱮᱦᱚᱸ ᱧᱟᱢᱚᱜ ᱯᱮᱭᱟ᱾ ᱢᱟᱲᱟᱝ ᱥᱮᱱ ᱵᱚᱱ ᱪᱟᱞᱟᱣ ᱞᱮᱱ ᱜᱮ, ᱫᱮᱠᱷᱟ ᱡᱟᱣ ᱵᱨᱟᱡᱤᱞᱟ ᱞᱮᱠᱟᱱᱟᱜ ᱡᱟᱭᱜᱟ ᱨᱮ ᱟᱬᱜᱚ ᱠᱟᱛᱮ ᱡᱩᱫᱤ ᱢᱤᱫᱴᱤᱡ ᱦᱚᱸ ᱮᱱᱤᱢᱤ ᱵᱟᱠᱚ ᱧᱟᱢᱚᱜᱼᱟ, ᱛᱚᱵᱮ ᱪᱮᱫ ᱵᱚᱱ ᱪᱤᱠᱟᱹᱭᱟ ᱞᱟᱹᱭ ᱯᱮ? ᱦᱳ, ᱫᱮᱠᱷᱟ ᱡᱟᱣ ᱛᱤᱱ ᱵᱷᱳᱨ ᱵᱟᱠᱚ ᱧᱟᱢᱚᱜ ᱠᱟᱱᱟ, ᱤᱱ ᱵᱷᱳᱨ ᱜᱮ ᱡᱷᱟᱹᱵᱤ ᱥᱮᱛᱟ ᱞᱮᱠᱟ ᱵᱚᱱ ᱫᱟᱹᱲ ᱠᱟᱜᱼᱟ, ᱪᱮᱫᱟᱜ ᱥᱮ ᱥᱮᱛᱟ ᱵᱚᱦᱚᱜ ᱦᱚᱸ ᱵᱚᱱ ᱞᱟᱜᱟᱣ ᱠᱟᱜᱼᱟ᱾ ᱳ ᱵᱷᱟᱹᱭ, ᱧᱮᱞᱟᱢ ᱟᱠᱟᱫᱤᱧ ᱢᱤᱫᱴᱤᱡ ᱮᱱᱤᱢᱤ, ᱟᱯᱮ ᱦᱚᱸ ᱯᱟᱞᱮᱫ ᱯᱮ ᱧᱮᱞᱟᱢ ᱟᱠᱟᱫᱮ ᱜᱮ ᱥᱟᱢᱱᱟ ᱨᱮ ᱮᱱᱤᱢᱤ᱾ ᱞᱟᱹᱭ ᱞᱟᱹᱭ ᱛᱮ ᱡᱮᱦᱩ, ᱤᱱᱟᱹ ᱫᱤᱱ ᱯᱚᱨᱮ ᱠᱚ ᱵᱷᱟᱹᱭ, ᱳ ᱵᱷᱟᱹᱭ, ᱦᱮᱰᱥᱚᱴ ᱛᱮ ᱡᱮᱦᱩ ᱜᱚᱡ ᱟᱠᱟᱱᱟ᱾ ᱣᱟᱞ ᱚᱠᱟᱨᱮ ᱞᱟᱜᱟᱣ ᱟᱠᱟᱱᱟ ᱵᱚᱭᱦᱟ ᱯᱮ ᱧᱮᱞᱮᱫ, ᱟᱹᱲᱤᱥ ᱪᱟᱵᱟᱭᱮᱱᱟᱹᱧ᱾ ᱮᱱᱟᱝ ᱠᱷᱚᱱ ᱯᱟᱱᱛᱮ ᱯᱟᱱᱛᱮ ᱛᱮ ᱵᱟᱹᱧ ᱧᱟᱢᱮᱫ ᱠᱚᱣᱟ, ᱠᱷᱟᱹᱛᱤᱨ ᱜᱮ ᱵᱚᱫᱷᱚᱭ ᱣᱟᱞ ᱫᱚ ᱚᱠᱟᱨᱮ ᱞᱟᱜᱟᱜ ᱠᱟᱛᱷᱟ ᱚᱸᱰᱮ ᱫᱚ ᱵᱟᱝ ᱞᱟᱜᱟᱣ ᱞᱮᱱ ᱛᱮ ᱟᱡ ᱥᱩᱨ ᱨᱮ ᱞᱟᱜᱟᱣ ᱟᱠᱟᱱᱟ᱾ ᱛᱚ ᱚᱱᱟ ᱦᱚᱸ ᱱᱟᱯᱟᱭ ᱠᱟᱛᱷᱟ ᱜᱮ᱾ ᱡᱮ ᱢᱮᱰᱤᱠᱮᱴ ᱠᱚ ᱢᱟᱨᱟᱣ ᱧᱚᱜ ᱟᱛᱮᱫ ᱢᱟᱲᱟᱝ ᱥᱮᱱ ᱵᱚᱱ ᱪᱟᱞᱟᱜᱼᱟ᱾ ᱴᱳᱠᱮᱱ ᱦᱚᱸ ᱵᱚᱱ ᱧᱟᱢ ᱟᱠᱟᱫᱼᱟ᱾ ᱳ ᱵᱷᱟᱹᱭ, ᱤᱧᱟᱹᱜ ᱜᱮ ᱱᱚᱝᱠᱟᱱᱟᱜ ᱣᱟᱞ ᱫᱚ ᱵᱟ, ᱤᱧ ᱦᱚᱸᱭᱟ ᱵᱟᱹᱧ ᱵᱟᱲᱟᱭ ᱞᱟᱜᱼᱟ᱾ ᱳ, ᱢᱟᱲᱟᱝ ᱥᱮᱱ ᱵᱚᱱ ᱪᱟᱞᱟᱣ ᱞᱮᱱ ᱜᱮ᱾ ᱱᱚᱰᱮ ᱠᱟᱹᱡ ᱵᱚᱱ ᱞᱩᱴ ᱧᱚᱜᱟ᱾ ᱳ ᱵᱷᱟᱹᱭ, ᱵᱮᱜᱽ ᱦᱚᱸ ᱞᱮᱵᱮᱞ 4 ᱵᱷᱮᱥᱴ ᱦᱚᱸ ᱧᱟᱢ ᱟᱠᱟᱱᱟ᱾ ᱟᱹᱰᱤ ᱱᱟᱯᱟᱭ ᱠᱟᱛᱷᱟ, ᱟᱹᱰᱤ ᱱᱟᱯᱟᱭ᱾ ᱟᱨ ᱪᱮᱫ ᱠᱚ ᱵᱟᱝ, ᱪᱮᱫ ᱦᱚᱸ ᱵᱟᱹᱪᱩᱜ ᱟᱠᱟᱫᱼᱟ᱾ ᱛᱚᱵᱮ ᱢᱟᱲᱟᱝ ᱥᱮᱱ ᱵᱚᱱ ᱪᱟᱞᱟᱣ ᱞᱮᱱ ᱜᱮ᱾ ᱳ ᱵᱷᱟᱹᱭ, ᱟᱨ ᱢᱤᱫᱴᱤᱡ ᱮᱱᱤᱢᱤ ᱦᱮᱡ ᱥᱮᱴᱮᱨ ᱟᱠᱟᱱᱟ᱾ ᱳ ᱵᱷᱟᱹᱭ, ᱠᱟᱯᱷᱤ ᱰᱮᱢᱮᱡᱽ ᱟᱠᱟᱫᱤᱧᱟ᱾ ᱯᱷᱟᱥᱴ ᱫᱚ ᱚᱠᱟᱨᱮ ᱠᱚᱵᱷᱚᱨ ᱦᱟᱛᱟᱣ ᱛᱮ ᱢᱤᱫᱴᱤᱡ ᱢᱮᱰᱤ ᱵᱚᱱ ᱢᱟᱨᱟᱭᱟ᱾ ᱠᱷᱟᱹᱞᱤ ᱥᱟᱢᱱᱮ, ᱳ ᱵᱷᱟᱹᱭ, ᱥᱟᱢᱱᱟ ᱠᱷᱚᱱ ᱠᱚᱵᱨᱟ ᱥᱟᱵ ᱠᱟᱛᱮ ᱦᱮᱡ ᱟᱠᱟᱱᱟ, ᱜᱞᱩᱣᱟᱞ ᱜᱤᱰᱤ ᱟᱠᱟᱱᱟ᱾ ᱡᱮᱦᱩ, ᱟᱹᱰᱤ ᱱᱟᱯᱟᱭ ᱠᱟᱛᱷᱟ᱾ ᱵᱟᱧᱪᱟᱣ ᱵᱟᱠᱷᱨᱟ ᱵᱚᱱ ᱪᱮᱥᱴᱟᱭᱟ᱾ ᱭᱟ, ᱥᱮᱛᱟ ᱵᱚᱦᱚᱜ ᱤᱧ ᱞᱟᱜᱟᱣ ᱟᱠᱟᱫᱼᱟ ᱢᱮᱱᱛᱮ ᱥᱮᱛᱟ ᱞᱮᱠᱟ ᱞᱟᱜᱟ ᱞᱟᱜᱟ ᱛᱮ ᱟᱯᱮ ᱴᱩᱴᱤᱧᱟ ᱥᱮ ᱭᱟ? ᱫᱟᱹᱲ ᱡᱚᱝ ᱢᱮᱭᱟ ᱵᱚᱭᱦᱟ, ᱫᱟᱹᱲ ᱡᱚᱝ ᱢᱮ, ᱨᱳᱢᱤᱭᱳ ᱫᱟᱹᱲ ᱢᱮ᱾ ᱟᱨᱚ ᱛᱟᱭᱱᱚᱢ ᱠᱷᱚᱱᱟᱜ ᱟᱞᱚ ᱴᱩᱴᱤᱧ ᱢᱟ, ᱛᱟᱭᱱᱚᱢ ᱠᱷᱚᱱᱮᱢ ᱴᱩᱴᱤᱧᱟ ᱵᱟᱠᱷᱟᱱ ᱵᱚᱭᱦᱟ ᱤᱧ ᱦᱚᱸ ᱥᱟᱢᱱᱟ ᱠᱷᱚᱱ ᱫᱚ ᱵᱟᱹᱧ ᱴᱩᱴᱤ ᱢᱮᱭᱟ, ᱛᱟᱭᱱᱚᱢ ᱠᱷᱚᱱ ᱜᱤᱧ ᱴᱩᱴᱤ ᱢᱮᱭᱟ᱾ ᱚ, ᱳᱠᱮ, ᱱᱩᱭ ᱛᱟᱭᱱᱚᱢ ᱠᱷᱚᱱᱮ ᱴᱩᱴᱤᱧ ᱠᱟᱱᱟ, ᱛᱚᱵᱮ ᱱᱩᱭ ᱦᱚᱸ ᱛᱟᱭᱱᱚᱢ ᱠᱷᱚᱱ ᱵᱚᱱ ᱴᱩᱴᱤᱭᱟ᱾ ᱦᱩᱭᱱᱟ? ᱛᱚᱵᱮ ᱚᱠᱟ ᱨᱮᱵᱚᱱ ᱩᱠᱩ ᱧᱚᱜᱚᱜᱼᱟ? ᱱᱚᱣᱟ ᱯᱟᱭᱦᱟ ᱫᱟᱱᱟᱝ ᱨᱮᱵᱚᱱ ᱩᱠᱩᱱᱟ᱾ ᱦᱤᱡᱩᱜ ᱢᱮ ᱵᱚᱭᱦᱟ, ᱦᱤᱡᱩᱜ ᱢᱮ, ᱱᱚᱰᱮ ᱵᱚᱱ ᱩᱠᱩ ᱧᱚᱜᱚᱜᱼᱟ᱾ ᱦᱤᱡᱩᱜ ᱢᱮ, ᱦᱤᱡᱩᱜ ᱢᱮ, ᱱᱤᱛᱚᱜ ᱦᱤᱡᱩᱜ ᱢᱮ ᱟᱨ ᱵᱚᱦᱚᱜ ᱫᱮᱠᱷᱟᱭ ᱛᱟᱢ᱾ ᱦᱟᱹᱱᱤ ᱵᱚᱭᱦᱟ ᱯᱮ ᱧᱮᱞᱮ ᱠᱟᱱ ᱜᱮᱭᱟ, ᱚᱠᱟ ᱞᱮᱠᱟᱭ ᱯᱟᱱᱛᱮᱧ ᱠᱟᱱᱟ, ᱡᱮᱢᱛᱤ ᱟᱫ ᱟᱠᱟᱱ ᱛᱟᱭᱟ ᱢᱟᱹᱱᱥᱤ ᱠᱚ᱾ ᱦᱮᱰᱥᱚᱴ ᱛᱮ ᱜᱚᱡ ᱟᱠᱟᱱᱟ᱾ ᱚᱱᱟ ᱵᱟᱠᱷᱨᱟ ᱛᱚ ᱚᱠᱚᱭ ᱠᱚ ᱡᱩᱫᱤ ᱯᱮ ᱧᱮᱞᱮᱫ ᱜᱮᱭᱟ, ᱛᱚᱵᱮ ᱟᱹᱣᱨᱤ ᱯᱮ ᱞᱟᱭᱤᱠ ᱠᱷᱟᱱ ᱫᱚ ᱞᱟᱭᱤᱠ ᱛᱟᱵᱚᱱ ᱯᱮ᱾ ᱞᱚᱞ ᱠᱟᱹᱡ ᱵᱚᱱ ᱫᱮᱠᱷᱟᱭᱟ, ᱡᱮᱦᱮᱛᱩ ᱤᱱᱟᱹᱝ ᱯᱚᱨᱤᱥᱨᱚᱢ ᱟᱛᱮ ᱞᱟᱜᱟ ᱞᱟᱜᱟ ᱛᱮ ᱴᱩᱴᱤᱭᱮᱫ ᱵᱚᱱ ᱛᱟᱦᱮᱱᱟ, ᱵᱟᱭ ᱜᱚᱡ ᱫᱟᱲᱮ ᱟᱠᱟᱫ ᱵᱚᱱᱟ, ᱛᱚᱵᱮ ᱞᱚᱞ ᱢᱟ ᱫᱮᱠᱷᱟᱣ ᱢᱟ ᱱᱤᱦᱟᱹᱛᱤ ᱫᱚᱨᱠᱟᱨ ᱜᱮ᱾ ᱟᱨ ᱤᱢᱳᱴ ᱦᱚᱸᱵᱚᱱ ᱦᱟᱛᱟᱣ ᱟᱠᱟᱫ ᱤᱱᱟᱹᱝ ᱯᱩᱭᱥᱟᱹ ᱠᱷᱚᱨᱪᱟ ᱠᱟᱛᱮ, ᱛᱚᱵᱮ ᱵᱟᱵᱚᱱ ᱫᱮᱠᱷᱟᱣ ᱢᱮᱠᱷᱟᱱ ᱫᱚ ᱪᱮᱫ ᱫᱚᱦᱚ ᱠᱟᱛᱮ ᱪᱮᱫ ᱞᱟᱵᱷ? ᱛᱚ ᱨᱮᱰ ᱡᱳᱱ ᱦᱚᱸ ᱟᱵᱚᱣᱟᱜ ᱥᱟᱢᱱᱟ ᱨᱮ ᱧᱩᱨ ᱟᱠᱟᱱᱟ, ᱫᱮᱠᱷᱟ ᱡᱟᱣ ᱪᱮᱫ ᱪᱤᱠᱟᱹᱜ ᱠᱟᱱᱟ᱾ ᱱᱚᱰᱮ ᱠᱷᱩᱪᱨᱟᱹ ᱯᱩᱭᱥᱟᱹ ᱠᱚ ᱛᱤᱱᱟᱹᱝ ᱦᱮᱱᱟᱜᱼᱟ, ᱚᱱᱟᱛᱮ ᱣᱟᱞ ᱵᱚᱱ ᱠᱤᱨᱤᱧ ᱡᱚᱝᱟ, ᱨᱤᱯᱮᱭᱟᱨ ᱠᱤᱴ ᱠᱟᱹᱡ ᱵᱚᱱ ᱠᱤᱨᱤᱧᱟ᱾ ᱟᱨ 3 ᱴᱟᱠᱟ ᱥᱟᱨᱮᱡ ᱟᱠᱟᱱᱟ, ᱛᱟᱦᱮᱱᱚᱜ ᱚᱱᱟ ᱫᱚ ᱵᱷᱟᱸᱰᱟᱱ ᱵᱚᱢ ᱛᱟᱱᱟᱜ ᱤᱧ ᱠᱤᱨᱤᱧᱟ᱾ ᱛᱚᱵᱮ ᱚᱲᱟᱜ ᱵᱷᱤᱛᱤᱨ ᱪᱟᱞᱟᱣ ᱠᱟᱛᱮ ᱱᱚᱰᱮ ᱠᱟᱹᱡ ᱵᱷᱮᱥᱴ ᱵᱚᱱ ᱨᱤᱯᱮᱭᱟᱨ ᱧᱚᱜ ᱛᱟᱵᱚᱱᱟ, ᱪᱮᱫᱟᱜ ᱥᱮ ᱠᱟᱯᱷᱤ ᱰᱮᱢᱮᱡᱽ ᱞᱮᱱᱟ᱾ ᱛᱚ ᱤᱧ ᱴᱷᱮᱱ ᱥᱟᱛᱴᱤ ᱣᱟᱞ ᱛᱟᱦᱮᱸ, ᱢᱤᱫᱴᱤᱡ ᱟᱨ ᱢᱤᱫᱴᱤᱡ ᱣᱟᱞ ᱦᱚᱸᱵᱚᱱ ᱧᱟᱢᱟ᱾ ᱵᱚᱭᱦᱟ ᱠᱚᱯᱮ ᱵᱟᱲᱟᱭ ᱟᱠᱟᱫᱼᱟ ᱥᱮ ᱵᱟᱝ, ᱨᱳᱢᱤᱭᱳ ᱫᱚ ᱧᱟᱢᱚᱜ ᱡᱤᱱᱤᱥ ᱫᱚ ᱵᱟᱭ ᱟᱲᱟᱜᱟ, ᱟᱨ ᱚᱠᱟ ᱵᱟᱝ ᱧᱟᱢᱚᱜᱼᱟ ᱚᱱᱟ ᱫᱚ ᱨᱮᱡ ᱟᱛᱮᱫ ᱦᱚᱸ ᱡᱚᱢᱟᱭ᱾ ᱚ, ᱴᱷᱤᱠ ᱜᱮᱭᱟ, ᱚᱱᱟ ᱥᱩᱫᱷᱟᱹ, ᱚᱱᱟ ᱥᱟᱶᱛᱮ ᱟᱵᱚᱣᱟᱜ ᱦᱩᱭ ᱟᱠᱟᱱᱟ ᱱᱚᱴᱤ ᱣᱟᱞ᱾ ᱛᱚ ᱢᱟᱲᱟᱝ ᱥᱮᱱ ᱵᱚᱱ ᱪᱟᱞᱟᱣ ᱞᱮᱱ ᱜᱮ᱾ ᱥᱠᱮᱱᱟᱨ ᱦᱚᱸ ᱟᱵᱚᱣᱟᱜ ᱢᱟᱲᱟᱝ ᱨᱮ ᱦᱮᱱᱟᱜᱼᱟ᱾ ᱛᱚ ᱢᱟᱲᱟᱝ ᱥᱮᱱ ᱵᱚᱱ ᱪᱟᱞᱟᱜᱼᱟ, ᱫᱮᱠᱷᱟ ᱡᱟᱠ ᱮᱱᱤᱢᱤ ᱟᱨᱦᱚᱸ ᱛᱤᱱᱟᱹᱜ ᱜᱷᱟᱹᱲᱤᱡ ᱯᱚᱨᱮ ᱵᱚᱱ ᱧᱟᱢ ᱠᱚᱣᱟ᱾ ᱡᱮᱦᱩ ᱞᱟᱹᱭ ᱞᱟᱹᱭ ᱛᱮ ᱮᱱᱟᱝ ᱢᱟ ᱮᱱᱤᱢᱤ ᱵᱚᱱ ᱧᱟᱢ ᱞᱮᱫ ᱠᱚᱣᱟ᱾ ᱫᱮᱠᱷᱟ ᱡᱟᱠ ᱟᱨᱦᱚᱸ ᱛᱤᱱᱟᱹᱜ ᱜᱷᱟᱹᱲᱤᱡ ᱯᱟᱱᱛᱮ ᱯᱚᱨᱮ ᱮᱱᱤᱢᱤ ᱠᱚ ᱧᱟᱢ ᱠᱚᱣᱟ ᱵᱚᱱ᱾ ᱛᱚᱵᱮ ᱢᱟᱲᱟᱝ ᱥᱮᱱ ᱵᱚᱱ ᱪᱟᱞᱟᱣ ᱞᱮᱱ ᱜᱮ, ᱥᱠᱮᱱᱟᱨ ᱦᱚᱸ ᱢᱟᱲᱟᱝ ᱨᱮ ᱦᱮᱱᱟᱜᱼᱟ, ᱥᱠᱮᱱᱟᱨ ᱵᱷᱤᱛᱤᱨ ᱨᱮ ᱵᱚᱱ ᱵᱚᱞᱚ ᱧᱚᱜᱚᱜᱼᱟ, ᱵᱟᱝᱠᱷᱟᱱ ᱫᱚ ᱡᱩᱫᱤ ᱥᱩᱨ ᱠᱚᱨᱮ ᱮᱱᱤᱢᱤ ᱠᱚ ᱛᱟᱦᱮᱸ ᱠᱚᱜᱼᱟ ᱵᱟᱵᱚᱱ ᱵᱟᱲᱟᱭ ᱫᱟᱲᱮᱭᱟᱠᱚᱣᱟ᱾ ᱥᱠᱮᱱᱟᱨ ᱨᱮᱵᱚᱱ ᱵᱚᱞᱚᱱ ᱠᱷᱟᱱ ᱫᱚ ᱥᱩᱨ ᱨᱮ ᱮᱱᱤᱢᱤ ᱠᱚ ᱛᱟᱦᱮᱸ ᱞᱮᱱᱠᱷᱟᱱ ᱵᱟᱲᱟᱭ ᱫᱟᱲᱮᱭᱟᱜᱼᱟ ᱵᱚᱱ᱾ ᱫᱮᱠᱷᱟ ᱡᱟᱠ, ᱵᱟᱹᱭ ᱵᱟᱹᱭ ᱛᱤᱧ ᱵᱚᱞᱚᱱ ᱠᱟᱱᱟ ᱥᱠᱮᱱᱟᱨ ᱥᱮᱫ᱾ ᱟᱨᱮ ᱵᱷᱟᱭ, ᱥᱟᱢᱱᱟ ᱨᱮᱜᱮ ᱮᱱᱤᱢᱤ ᱥᱠᱮᱱᱟᱨ ᱨᱮ ᱧᱮᱞ ᱠᱮᱜᱼᱟ ᱯᱮ ᱵᱚᱭᱦᱟ, ᱫᱮᱠᱷᱟᱣ ᱠᱮᱫᱟ᱾ ᱡᱮᱢᱤᱛᱤ ᱠᱤ ᱵᱚᱭᱦᱟ ᱯᱮ ᱧᱮᱞᱮᱫ ᱜᱮᱭᱟ, ᱪᱤᱛᱨᱚᱜᱩᱯᱛᱚ ᱥᱠᱮᱱᱟᱨ ᱮ ᱟᱲᱟᱜ ᱠᱮᱜᱼᱟ ᱟᱨ ᱡᱚᱢᱨᱟᱡᱽ ᱥᱟᱞᱟᱜ ᱮᱢ ᱫᱚᱨᱥᱚᱱ ᱮᱱᱟ᱾ ᱛᱚᱵᱮ ᱵᱚᱭᱦᱟ, ᱟᱢᱟᱜ ᱥᱮᱨ ᱪᱟᱣᱞᱮ ᱫᱚ ᱱᱚᱰᱮ ᱜᱮ ᱪᱟᱵᱟ ᱟᱠᱟᱱᱟ, ᱚᱠᱛᱚ ᱦᱚᱸ ᱵᱟᱨᱟᱵᱟᱹᱨᱤ ᱟᱠᱟᱱᱟ᱾ ᱟᱢ ᱫᱚ ᱦᱮᱰᱥᱚᱴ ᱛᱮᱜᱮ ᱵᱚᱱ ᱜᱚᱡ ᱢᱮᱭᱟ᱾ ᱳ ᱵᱷᱟᱭ, ᱦᱮᱰᱥᱚᱴ ᱢᱟ ᱵᱟᱭ ᱵᱟᱡᱟᱣ ᱞᱮᱱᱟ, ᱪᱷᱟᱲᱚ᱾ ᱜᱨᱮᱱᱮᱰ ᱵᱤᱰᱟᱹᱭᱟ ᱵᱚᱱ, ᱵᱷᱟᱸᱰᱟᱱ ᱵᱚᱢ ᱛᱮ ᱡᱩᱫᱤᱢ ᱜᱚᱡ ᱮᱢᱟᱱᱚᱜ ᱠᱷᱟᱱ ᱫᱚ᱾ ᱵᱷᱟᱸᱰᱟᱱ ᱵᱚᱢ ᱤᱧ ᱪᱟᱯᱟᱫ ᱟᱢᱟ ᱢᱮᱱᱛᱮ ᱤᱧ ᱥᱮᱱᱮᱢ ᱫᱟᱹᱲ ᱦᱤᱡᱩᱜ ᱠᱟᱱᱟ᱾ ᱪᱤᱞᱤ ᱪᱟᱞᱟᱠ ᱜᱤᱫᱽᱨᱟᱹᱭᱟ᱾ ᱦᱚᱣ, ᱠᱟᱹᱡ ᱪᱩᱞᱩᱝ ᱵᱚᱱ ᱛᱟᱭᱱᱚᱢ ᱧᱚᱜᱚᱜᱼᱟ᱾ ᱪᱮᱫ ᱞᱮᱠᱟᱛᱮ ᱦᱮᱰᱥᱚᱴ ᱵᱟᱭ ᱵᱟᱡᱟᱣ ᱞᱮᱱᱟ᱾ ᱳ ᱵᱷᱟᱭ, ᱟᱨ ᱢᱤᱫᱴᱤᱡ ᱦᱮᱰᱥᱚᱴ ᱴᱩᱴᱤ ᱵᱟᱠᱷᱨᱟ ᱴᱨᱟᱭ, ᱵᱟᱭ ᱵᱟᱡᱟᱣ ᱞᱮᱱᱟ, ᱮᱠ ᱠᱟᱛᱮ ᱵᱚᱱ ᱴᱩᱴᱤ᱾ ᱳ ᱵᱷᱟᱭ, ᱦᱮᱰᱥᱚᱴ ᱛᱮ ᱡᱮᱦᱩ ᱵᱟᱡᱟᱣᱮᱱᱟ ᱦᱮᱰᱥᱚᱴ, ᱠᱤᱱᱛᱩ ᱦᱮᱰᱥᱚᱴ ᱛᱮᱢᱟ ᱠᱤᱞ ᱵᱟᱭ ᱨᱟᱠᱟᱵ ᱞᱮᱱᱟ, ᱵᱚᱰᱤ ᱛᱮᱜᱮ ᱜᱚᱡ ᱮᱱᱟ᱾ ᱛᱚᱵᱮ ᱚᱱᱟᱨᱮ ᱟᱹᱲᱤᱥ ᱨᱮᱱᱟᱜ ᱪᱮᱫ ᱦᱚᱸ ᱵᱟᱝ ᱠᱟᱱᱟ᱾ ᱡᱮᱦᱮᱛᱩ ᱥᱮᱨ ᱪᱟᱣᱞᱮ ᱪᱟᱵᱟ ᱞᱮᱱ ᱛᱟᱭᱟ ᱟᱨ ᱚᱠᱛᱚ ᱦᱚᱸ ᱵᱟᱨᱟᱵᱟᱹᱨᱤ ᱞᱮᱱ ᱛᱟᱭᱟ, ᱚᱱᱟ ᱠᱷᱟᱹᱛᱤᱨ ᱜᱮ ᱨᱳᱢᱤᱭᱳᱣᱟᱜ ᱠᱤᱞ ᱠᱷᱟᱛᱟ ᱨᱮᱦᱚᱸ ᱧᱩᱛᱩᱢ ᱨᱟᱠᱟᱵ ᱮᱱ ᱛᱟᱭᱟ᱾ ᱵᱚᱰᱤ ᱦᱳ ᱠᱤ ᱦᱮᱰᱥᱚᱴ ᱛᱮ ᱦᱳ, ᱡᱟᱦᱟᱸ ᱞᱮᱠᱟ ᱨᱮᱜᱮ ᱧᱩᱛᱩᱢ ᱢᱟ ᱨᱟᱠᱟᱵ ᱮᱱ ᱜᱮ ᱛᱟᱢᱟ, ᱚᱱᱟᱜᱮ ᱟᱹᱰᱤ ᱨᱟᱹᱥᱠᱟᱹ ᱠᱟᱛᱷᱟ᱾ ᱛᱚᱵᱮ ᱵᱚᱭᱦᱟ ᱠᱚᱯᱮ ᱧᱮᱞ ᱠᱮᱫ ᱜᱮᱭᱟ, ᱟᱡᱟᱜ ᱞᱩᱴ ᱵᱚᱠᱥ ᱨᱮ ᱯᱮᱭᱟ ᱜᱨᱮᱱᱮᱰ ᱛᱟᱦᱮᱸ, ᱡᱟᱦᱟᱸ ᱠᱤ ᱥᱟᱱᱛᱟᱲ ᱛᱮ ᱵᱷᱟᱸᱰᱟᱱ ᱵᱚᱢ᱾ ᱛᱚᱵᱮ ᱵᱷᱟᱸᱰᱟᱱ ᱵᱚᱢ ᱤᱫᱤᱭᱟᱛᱮ ᱢᱟᱲᱟᱝ ᱥᱮᱱ ᱵᱚᱱ A few moments later. ᱛᱚᱵᱮ ᱵᱚᱭᱦᱟ ᱠᱚ, ᱮᱱᱤᱢᱤ ᱠᱚ ᱵᱟᱠᱚ ᱧᱟᱢ ᱞᱮᱱ ᱠᱷᱟᱹᱛᱤᱨ ᱵᱷᱤᱰᱤᱭᱳ ᱠᱚᱧ ᱠᱟᱹᱴᱤ ᱧᱚᱜ ᱟᱠᱟᱫᱼᱟ᱾ ᱛᱚᱵᱮ ᱱᱚᱜᱼᱚᱭ ᱥᱟᱢᱱᱟ ᱨᱮᱯᱮ ᱧᱮᱞ ᱞᱮᱜᱼᱟ, ᱣᱟᱞ ᱵᱟᱹᱭᱥᱟᱹᱣ ᱠᱟᱱᱟ, ᱵᱚᱫᱮ ᱱᱚᱰᱮ ᱯᱷᱟᱭᱤᱴ ᱦᱩᱭ ᱞᱮᱱᱟ᱾ ᱛᱚᱵᱮ ᱪᱮᱫ ᱦᱚᱸ ᱵᱟᱝ ᱠᱟᱱᱟ, ᱟᱵᱚ ᱴᱷᱮᱱ ᱪᱷᱚᱴᱤ ᱵᱷᱟᱸᱰᱟᱱ ᱵᱚᱢ ᱢᱮᱱᱟᱜᱼᱟ᱾ ᱡᱩᱫᱤ ᱱᱚᱣᱟ ᱚᱲᱟᱜ ᱨᱮ ᱛᱟᱦᱮᱸ ᱠᱚᱜᱼᱟᱭ, ᱵᱷᱟᱸᱰᱟᱱ ᱵᱚᱢ ᱞᱮᱠᱟ ᱦᱚᱸ ᱟᱡᱟᱜ ᱚᱴᱮᱡᱚᱜ ᱛᱟᱭᱟ ᱵᱚᱦᱚᱜ᱾ ᱳ ᱵᱷᱟᱭ, ᱵᱷᱟᱸᱰᱟᱱ ᱵᱚᱢ ᱵᱚᱱ ᱜᱤᱰᱤ ᱞᱟᱜᱼᱟ, ᱠᱤᱱᱛᱩ ᱟᱡ ᱢᱟ ᱵᱟᱦᱨᱮ ᱥᱮᱱ ᱫᱚᱱ ᱩᱰᱩᱠ ᱮᱱᱟ, ᱫᱚᱱ ᱩᱰᱩᱠ ᱟᱠᱟᱱᱟᱭ᱾ ᱦᱮᱰ ᱴᱩᱴᱤ ᱵᱟᱠᱷᱨᱟᱧ ᱪᱮᱥᱴᱟ ᱞᱮᱫᱼᱟ, ᱵᱟᱭ ᱵᱟᱡᱟᱣ ᱞᱮᱱᱟ᱾ ᱫᱮᱠᱷᱟ ᱡᱟᱠ, ᱛᱚᱵᱮ ᱟᱨ ᱢᱤᱫᱴᱤᱡ ᱵᱷᱟᱸᱰᱟᱱ ᱵᱚᱢ ᱵᱚᱱ ᱪᱟᱯᱟᱫᱟ᱾ ᱫᱮᱠᱷᱟ ᱡᱟᱠ, ᱟᱡᱟᱜ ᱥᱮᱨ ᱪᱟᱣᱞᱮ ᱪᱟᱵᱟ ᱟᱠᱟᱱᱟ ᱥᱮ ᱦᱮᱱᱟᱜ ᱜᱮᱛᱟᱭᱟ᱾ ᱳ ᱵᱷᱟᱭ, ᱧᱮᱞ ᱯᱮ, ᱱᱩᱭ ᱦᱚᱸ ᱜᱚᱡ ᱮᱱᱟ ᱵᱷᱟᱸᱰᱟᱱ ᱵᱚᱢ ᱛᱮᱜᱮ᱾ ᱥᱮᱨ ᱪᱟᱣᱞᱮ ᱦᱚᱸ ᱪᱟᱵᱟ ᱟᱠᱟᱱ ᱛᱟᱭᱟ᱾ ᱟᱹᱰᱤ ᱨᱟᱹᱥᱠᱟᱹ ᱠᱟᱛᱷᱟ᱾ ᱱᱩᱭ ᱫᱚ ᱯᱟᱞᱮᱫ ᱵᱟᱭ ᱵᱟᱲᱟᱭᱮᱱ ᱛᱟᱦᱮᱸᱫ ᱵᱨᱚᱦᱢᱟᱥᱛᱨᱚ ᱠᱷᱚᱱ ᱦᱚᱸ ᱵᱟᱧᱪᱟᱣ ᱫᱟᱲᱮᱭᱟᱜᱼᱟ, ᱠᱤᱱᱛᱩ ᱨᱳᱢᱤᱭᱳ ᱚᱠᱟ ᱵᱷᱟᱸᱰᱟᱱ ᱵᱚᱢ ᱮ ᱪᱟᱯᱟᱫᱟ ᱚᱱᱟ ᱠᱷᱚᱱ ᱫᱚ ᱵᱟᱝᱟ᱾ ᱧᱮᱞ ᱞᱟᱜ ᱜᱮᱭᱟ ᱯᱮ ᱵᱚᱭᱦᱟ, ᱱᱩᱭ ᱮᱱᱤᱢᱤ ᱦᱮᱰᱥᱚᱴ ᱴᱩᱴᱤ ᱵᱟᱠᱷᱨᱟ ᱟᱹᱰᱤ ᱜᱟᱱᱤᱧ ᱪᱮᱥᱴᱟ ᱞᱮᱫᱼᱟ, ᱠᱤᱱᱛᱩ ᱫᱩᱠ ᱠᱟᱛᱷᱟ ᱫᱚ ᱱᱚᱣᱟ ᱡᱮ ᱦᱮᱰᱥᱚᱴ ᱵᱟᱭ ᱵᱟᱡᱟᱣ ᱞᱮᱱᱟ᱾ ᱛᱚᱵᱮ ᱪᱷᱟᱲᱚ, ᱪᱮᱫ ᱦᱚᱸ ᱵᱟᱝ ᱠᱟᱱᱟ, ᱵᱚᱰᱤ ᱥᱚᱴ ᱨᱮᱦᱚᱸ ᱛᱚ ᱜᱚᱡ ᱟᱠᱟᱱᱟ, ᱚᱱᱟᱜᱮ ᱨᱟᱹᱥᱠᱟᱹ ᱠᱟᱛᱷᱟ ᱫᱚ᱾ ᱛᱚᱵᱮ ᱱᱚᱣᱟ ᱞᱩᱴ ᱵᱚᱠᱥ ᱨᱮ ᱢᱤᱫᱴᱤᱡ ᱣᱟᱞ ᱧᱟᱢ ᱟᱠᱟᱱᱟ᱾ ᱫᱮᱠᱷᱟ ᱡᱟᱣ ᱪᱮᱫ ᱪᱤᱠᱟᱹᱜ ᱠᱟᱱᱟ᱾ ᱟᱨ ᱢᱤᱫᱴᱤᱡ ᱱᱚᱱᱛᱮ ᱠᱷᱚᱱᱮ ᱯᱷᱟᱭᱟᱨᱮᱫ ᱛᱟᱦᱮᱸᱫ, ᱚᱠᱟ ᱥᱮᱫ ᱨᱮ ᱦᱮᱱᱟᱜ ᱟᱠᱟᱫᱮᱭᱟ ᱩᱱᱤ ᱱᱤᱛ ᱫᱷᱟᱹᱵᱤᱡ ᱛᱮᱦᱚᱸ ᱵᱟᱹᱧ ᱵᱟᱲᱟᱭ ᱫᱟᱲᱮ ᱟᱠᱟᱣᱫᱮᱭᱟ᱾ ᱵᱟᱝ ᱫᱚ ᱫᱟᱨᱮ ᱥᱮᱫ ᱨᱮ ᱩᱠᱩ ᱟᱠᱟᱱᱟᱭ, ᱵᱟᱝ ᱫᱚ ᱫᱷᱤᱨᱤ ᱥᱮᱫ ᱨᱮ ᱩᱠᱩ ᱟᱠᱟᱱᱟᱭ, ᱚᱱᱟ ᱦᱚᱸ ᱵᱟᱹᱧ ᱵᱟᱲᱟᱭ ᱫᱟᱲᱮᱭᱟᱜ ᱠᱟᱱᱟ᱾ ᱛᱚᱵᱮ ᱫᱟᱨᱮ ᱞᱟᱛᱟᱨ ᱨᱮᱦᱚᱸ ᱵᱟᱹᱪᱩᱜ ᱮᱭᱟ, ᱫᱷᱤᱨᱤ ᱪᱮᱛᱟᱱ ᱨᱮᱦᱚᱸ ᱵᱟᱹᱪᱩᱜ ᱮᱭᱟ᱾ ᱚᱠᱟᱭᱮᱱᱟᱢ ᱵᱷᱟᱭ? ᱳᱭ ᱵᱷᱟᱭ, ᱤᱧᱟᱹᱜ ᱛᱟᱭᱱᱚᱢ ᱥᱮᱫ ᱨᱮᱢ ᱥᱮᱴᱮᱨ ᱟᱠᱟᱱᱟ᱾ ᱟᱹᱰᱤ ᱱᱟᱯᱟᱭ ᱵᱷᱟᱭ, ᱟᱹᱰᱤ ᱱᱟᱯᱟᱭ᱾ ᱢᱟᱲᱟᱝ ᱠᱷᱚᱱ ᱜᱤᱧ ᱞᱟᱹᱭ ᱟᱠᱟᱫ, ᱚᱠᱚᱭ ᱛᱟᱭᱱᱚᱢ ᱠᱷᱚᱱᱮ ᱴᱩᱴᱤᱧᱟ, ᱩᱱᱤ ᱫᱚ ᱤᱧ ᱦᱚᱸ ᱛᱟᱭᱱᱚᱢ ᱠᱷᱚᱱ ᱞᱟᱜᱟ ᱞᱟᱜᱟ ᱛᱮᱜᱮᱧ ᱴᱩᱴᱤᱭᱮᱭᱟ᱾ ᱛᱚᱵᱮ ᱚᱠᱟᱭᱮᱱᱟᱢ? ᱟᱨ ᱢᱤᱫᱴᱤᱡ ᱵᱷᱟᱸᱰᱟᱱ ᱵᱚᱢ ᱱᱩᱭ ᱴᱷᱮᱱ ᱵᱚᱱ ᱴᱨᱟᱭ ᱵᱤᱰᱟᱹᱭᱟ, ᱪᱮᱫ ᱪᱤᱠᱟᱹᱜ ᱠᱟᱱᱟ, ᱵᱷᱟᱸᱰᱟᱱ ᱵᱚᱢ ᱠᱟᱹᱢᱤ ᱮᱢᱮᱜᱼᱟ ᱥᱮ ᱵᱟᱝ᱾ ᱜᱤᱰᱤ ᱟᱠᱟᱫ ᱵᱚᱱ᱾ ᱳ ᱵᱷᱟᱭ, 113 ᱨᱮᱱᱟᱜ ᱧᱮᱞᱮᱫ ᱜᱮᱭᱟ ᱯᱮ, ᱰᱮᱢᱮᱡᱽ ᱮ ᱡᱚᱢ ᱟᱠᱟᱫ ᱵᱷᱟᱸᱰᱟᱱ ᱵᱚᱢ ᱛᱮ, ᱟᱫᱷᱟᱭ ᱜᱚᱡ ᱟᱠᱟᱱᱟ, ᱜᱚᱡ ᱜᱚᱡ ᱛᱮ ᱵᱟᱧᱪᱟᱣ ᱟᱠᱟᱱᱟ᱾ ᱟᱨ ᱢᱤᱫᱴᱤᱡ ᱤᱧ ᱪᱟᱯᱟᱫ ᱟᱠᱟᱫᱮᱭᱟ᱾ ᱳ ᱵᱷᱟᱭ, ᱵᱟᱧᱪᱟᱣ ᱮᱱᱟᱭ, ᱫᱟᱹᱲᱟᱱᱟᱭ᱾ ᱦᱳ, ᱫᱟᱹᱲ ᱡᱚᱝ ᱢᱮ᱾ ᱳ ᱵᱷᱟᱭ, ᱥᱟᱢᱟᱝ ᱛᱤᱸᱜᱩ ᱟᱠᱟᱱᱟ᱾ ᱦᱳ, ᱵᱚᱦᱚᱜ ᱛᱮ ᱵᱟᱡᱟᱣ ᱞᱮᱱᱟ᱾ ᱪᱷᱟᱲᱟ ᱪᱟᱞᱟᱠ ᱧᱚᱜ ᱜᱮᱭᱟ, ᱞᱮᱵᱮᱞ ᱨᱮ ᱠᱚᱵᱷᱟᱨ ᱮ ᱦᱟᱛᱟᱣ ᱠᱟᱫᱟ᱾ ᱠᱟᱹᱡ ᱪᱩᱞᱩᱝ HP ᱛᱮᱜᱮ ᱯᱟᱞᱮ ᱵᱟᱧᱪᱟᱣ ᱞᱮᱱᱟ, ᱚᱱᱟ ᱠᱷᱟᱹᱛᱤᱨ ᱜᱮ ᱵᱚᱰᱤ ᱛᱮᱜᱮ ᱜᱚᱡ ᱮᱱᱟ᱾ ᱛᱚᱵᱮ ᱪᱷᱟᱲᱟ ᱪᱮᱫ ᱦᱚᱸ ᱵᱟᱝ ᱠᱟᱱᱟ, ᱨᱮᱰ ᱡᱳᱱ ᱟᱵᱚᱣᱟᱜ ᱛᱟᱭᱱᱚᱢ ᱥᱮᱫ ᱨᱮ ᱧᱩᱨ ᱟᱠᱟᱱᱟ᱾ ᱛᱚᱵᱮ ᱚᱲᱟᱜ ᱥᱮᱱ ᱵᱚᱱ ᱨᱟᱠᱟᱵ ᱧᱚᱜᱚᱜᱼᱟ᱾ ᱟᱨ ᱥᱩᱨ ᱠᱚᱨᱮ ᱵᱟᱹᱪᱩᱜ ᱠᱚᱣᱟ, ᱵᱟᱠᱷᱟᱱ ᱢᱮᱰᱤ ᱢᱤᱫᱴᱤᱡ ᱵᱚᱱ ᱢᱟᱨᱟᱣ ᱠᱟᱫᱟ᱾ ᱛᱚᱵᱮ A few moments later. ᱟᱹᱰᱤ ᱜᱷᱟᱹᱲᱤᱡ ᱮᱱᱤᱢᱤ ᱠᱚ ᱵᱟᱠᱚ ᱧᱟᱢ ᱞᱮᱱ ᱠᱷᱟᱹᱛᱤᱨ ᱵᱷᱤᱰᱤᱭᱳ ᱠᱟᱹᱡ ᱵᱚᱱ ᱢᱟᱲᱟᱝ ᱟᱠᱟᱫᱼᱟ᱾ ᱢᱟᱲᱟᱝ ᱨᱮ ᱰᱨᱚᱯ ᱧᱩᱨ ᱟᱠᱟᱱᱟ, ᱫᱮᱠᱷᱟ ᱡᱟᱣ ᱪᱮᱫ ᱪᱮᱫ ᱠᱚ ᱧᱟᱢᱚᱜ ᱠᱟᱱᱟ᱾ ᱢᱮᱥᱤᱱ ᱜᱚᱱ ᱦᱮᱱᱟᱜᱼᱟ, ᱛᱚᱵᱮ ᱢᱮᱥᱤᱱ ᱜᱚᱱ ᱫᱚ ᱵᱟᱵᱚᱱ ᱥᱟᱵᱟ, ᱪᱷᱟᱲᱚ᱾ ᱪᱟᱞᱟᱣ ᱞᱮᱱ ᱜᱮᱵᱚᱱ ᱢᱟᱲᱟᱝ ᱥᱮᱱ᱾ ᱥᱠᱮᱱᱟᱨ ᱦᱟᱱᱮ ᱪᱤᱛᱨᱚᱜᱩᱯᱛᱚ ᱧᱮᱞᱮᱫ ᱜᱮᱭᱟ ᱯᱮ, ᱟᱲᱟᱜ ᱟᱠᱟᱫ ᱟᱡᱟᱜ ᱥᱠᱮᱱᱟᱨ᱾ ᱛᱚ ᱥᱠᱮᱱᱟᱨ ᱪᱤᱛᱨᱚᱜᱩᱯᱛᱚ ᱚᱪᱚᱜ ᱤᱫᱤ ᱟᱠᱟᱫ ᱛᱟᱭᱟ᱾ ᱢᱟᱲᱟᱝ ᱥᱮᱱ ᱵᱚᱱ ᱪᱟᱞᱟᱣ ᱞᱮᱱ ᱜᱮ, ᱫᱮᱠᱷᱟ ᱡᱟᱣ ᱪᱮᱫ ᱪᱤᱠᱟᱹᱜ ᱠᱟᱱᱟ᱾ ᱢᱟᱲᱟᱝ ᱥᱮᱫ ᱨᱮ ᱟᱨᱦᱚᱸ ᱢᱤᱫᱴᱤᱡ ᱰᱨᱚᱯ ᱧᱩᱨ ᱟᱠᱟᱱᱟ, ᱚᱸᱰᱮ ᱦᱚᱸᱵᱚᱱ ᱪᱟᱞᱟᱣ ᱧᱚᱜᱚᱜᱼᱟ᱾ ᱪᱮᱫ ᱠᱚ ᱯᱟᱞᱮ ᱧᱩᱨ ᱟᱠᱟᱱᱟ᱾ ᱱᱚᱣᱟ ᱫᱚ ᱡᱚᱢᱨᱟᱡᱽ ᱮ ᱵᱷᱮᱡᱟ ᱟᱠᱟᱫᱼᱟ᱾ ᱛᱚᱵᱮ ᱡᱚᱢᱨᱟᱡᱽ ᱤᱧ ᱵᱟᱠᱷᱨᱟ ᱵᱷᱮᱡᱟ ᱟᱠᱟᱫᱼᱟ, ᱪᱮᱫ ᱠᱚ ᱵᱷᱮᱡᱟ ᱟᱠᱟᱫᱼᱟ ᱚᱱᱟ ᱵᱟᱵᱚᱱ ᱵᱟᱲᱟᱭᱟ᱾ ᱱᱚᱣᱟ ᱟᱵᱚᱣᱟᱜ ᱵᱮᱜᱽ ᱨᱮ ᱚᱠᱟ ᱵᱮᱠᱟᱨ ᱵᱮᱠᱟᱨ ᱡᱤᱱᱤᱥ ᱠᱚ ᱛᱟᱦᱮᱸ, ᱚᱱᱟ ᱠᱚ ᱡᱚᱛᱚ ᱵᱚᱱ ᱩᱰᱩᱠ ᱪᱟᱵᱟ ᱟᱠᱟᱫᱼᱟ᱾ ᱛᱚᱵᱮ ᱣᱟᱞ ᱜᱟᱱ ᱢᱤᱫᱴᱤᱡ ᱧᱟᱢ ᱟᱠᱟᱱᱟ, ᱢᱮᱰᱤᱠᱮᱴ ᱧᱩᱨ ᱟᱠᱟᱱᱟ᱾ ᱪᱷᱟᱲᱟ ᱢᱮᱰᱤᱠᱮᱴ ᱵᱚᱱ ᱤᱫᱤᱭᱟ ᱥᱮ ᱵᱟᱝ ᱦᱚᱸ, ᱤᱫᱤ ᱛᱚᱨᱟ ᱠᱟᱜ ᱵᱚᱱ, ᱠᱟᱹᱢᱤ ᱨᱮ ᱦᱤᱡᱩᱜᱼᱟ᱾ ᱛᱚᱵᱮ ᱢᱟᱲᱟᱝ ᱥᱮᱱ ᱵᱚᱱ ᱪᱟᱞᱟᱣ ᱞᱮᱱ ᱜᱮ, ᱫᱮᱠᱷᱟ ᱡᱟᱠ᱾ ᱮᱱᱤᱢᱤ ᱠᱚᱢᱟ ᱞᱟᱥᱴ ᱡᱚᱱ ᱦᱚᱸ ᱥᱮᱴᱮᱨ ᱤᱫᱤᱭᱮᱱᱟ, ᱮᱱᱤᱢᱤ ᱠᱚᱦᱚᱸ ᱵᱟᱠᱚ ᱧᱟᱢᱚᱜ ᱠᱟᱱᱟ᱾ ᱛᱚ ᱧᱮᱞ ᱞᱮᱜᱮ ᱵᱚᱱ ᱪᱮᱫ ᱪᱤᱠᱟᱹᱜ ᱠᱟᱱᱟ᱾ ᱛᱚᱵᱮ ᱢᱟᱲᱟᱝ ᱥᱮᱱ ᱵᱚᱱ ᱪᱟᱞᱟᱣ ᱞᱮᱱ ᱜᱮ᱾ ᱚᱠᱚᱭ ᱪᱚᱝ ᱜᱟᱹᱰᱤ ᱛᱮ ᱦᱤᱡᱩᱜ ᱠᱟᱱ ᱞᱮᱠᱟ ᱥᱟᱣᱩᱱᱰ ᱤᱧ ᱟᱸᱡᱚᱢ ᱠᱮᱜᱼᱟ᱾ ᱳ ᱵᱷᱟᱭ, ᱚᱱᱮ ᱢᱟᱲᱟᱝ ᱨᱮ ᱜᱟᱹᱰᱤ ᱦᱮᱱᱟᱜᱼᱟ᱾ ᱵᱷᱟᱭ, ᱦᱮᱰᱤᱧ ᱴᱨᱟᱭ ᱞᱮᱫᱼᱟ, ᱦᱮᱰ ᱢᱟ ᱵᱟᱭ ᱵᱟᱡᱟᱣ ᱞᱮᱱᱟ᱾ ᱛᱚᱵᱮ ᱢᱟᱲᱟᱝ ᱥᱮᱱ ᱵᱚᱱ ᱪᱟᱞᱟᱣ ᱞᱮᱱ ᱜᱮ, ᱫᱮᱠᱷᱟ ᱡᱟᱠ᱾ ᱳ ᱵᱷᱟᱭ, ᱱᱚᱣᱟ ᱡᱟᱭᱜᱟ ᱦᱚᱸ ᱱᱚᱝᱠᱟᱱᱟ ᱡᱮ ᱵᱩᱨᱩ ᱫᱷᱤᱨᱤ ᱪᱮᱛᱟᱱᱮᱢ ᱨᱟᱠᱟᱵ ᱠᱟᱱ ᱞᱮᱠᱟ ᱵᱩᱡᱷᱟᱹᱜ ᱠᱟᱱᱟ᱾ ᱫᱮᱠᱷᱟ ᱡᱟᱠ, ᱱᱚᱛᱮ ᱜᱮᱛᱚᱭ ᱨᱟᱠᱟᱵ ᱮᱱᱟ, ᱚᱠᱟ ᱥᱮᱱᱮ ᱪᱟᱞᱟᱣᱮᱱᱟ᱾ ᱵᱟᱝ ᱫᱚ ᱱᱚᱜᱼᱚ ᱱᱚᱣᱟ ᱦᱚᱯᱚᱱ ᱚᱲᱟᱜ ᱨᱮ ᱩᱠᱩ ᱟᱠᱟᱱᱟ, ᱵᱟᱝᱟ ᱱᱚᱰᱮ ᱦᱚᱸᱛᱚ ᱵᱟᱹᱪᱩᱜ ᱟᱠᱟᱫᱮᱭᱟ᱾ ᱦᱟᱱᱟ ᱚᱲᱟᱜ ᱨᱮ ᱛᱟᱦᱮᱸ ᱫᱟᱲᱮᱭᱟᱜ ᱞᱮᱠᱟᱧ ᱵᱷᱟᱹᱵᱤᱭᱮᱫᱼᱟ᱾ ᱛᱚᱵᱮ ᱦᱮᱱᱟᱜ ᱟᱠᱟᱫᱮᱭᱟ ᱥᱮ ᱵᱟᱝ, ᱚᱱᱟ ᱢᱟ ᱵᱟᱹᱧ ᱵᱟᱲᱟᱭᱟ᱾ ᱛᱚᱵᱮ ᱱᱤᱛᱚᱜ ᱵᱚᱱ ᱟᱵᱚ ᱢᱟᱲᱟᱝ ᱞᱮᱠᱟᱜᱮ ᱱᱤᱛᱚᱜ ᱱᱚᱣᱟ ᱚᱲᱟᱜ ᱵᱷᱤᱛᱤᱨ ᱛᱮ ᱵᱷᱟᱸᱰᱟᱱ ᱵᱚᱢ ᱵᱚᱱ ᱪᱟᱯᱟᱫᱟ᱾ ᱫᱮᱠᱷᱟ ᱡᱟᱠ ᱪᱮᱫ ᱪᱤᱠᱟᱹᱜ ᱠᱟᱱᱟ, ᱵᱷᱟᱸᱰᱟᱱ ᱵᱚᱢ ᱛᱮ ᱜᱚᱡᱚᱜ ᱠᱟᱱᱟᱭ ᱥᱮ ᱵᱟᱝ᱾ ᱦᱮᱱᱟᱜ ᱟᱠᱟᱫᱮ ᱠᱷᱟᱱ ᱢᱟ ᱜᱚᱡᱚᱜ᱾ ᱳ ᱵᱷᱟᱭ, ᱳᱯᱤ, ᱵᱷᱟᱸᱰᱟᱱ ᱵᱚᱢ ᱛᱮ ᱜᱚᱡ ᱟᱠᱟᱱᱟ᱾ ᱱᱩᱭᱟᱜ ᱥᱮᱨ ᱪᱟᱣᱞᱮ ᱦᱚᱸ ᱱᱚᱰᱮ ᱜᱮ ᱢᱩᱪᱟᱹᱫ ᱟᱠᱟᱱ ᱛᱟᱭᱟ᱾ ᱛᱚᱵᱮ ᱟᱨ ᱢᱤᱫᱴᱤᱡ ᱢᱟᱲᱟᱝ ᱥᱮᱫ ᱨᱮ ᱮᱱᱤᱢᱤ ᱦᱮᱱᱟᱜ ᱟᱠᱟᱫᱮᱭᱟ᱾ ᱛᱚ ᱱᱚᱰᱮ ᱠᱟᱹᱡ ᱵᱚᱱ ᱞᱩᱴ ᱧᱚᱜᱟ, ᱪᱮᱫ ᱠᱚᱭ ᱫᱚᱦᱚ ᱟᱠᱟᱫᱼᱟ᱾ ᱱᱩᱭ ᱦᱚᱸ ᱵᱟᱨᱭᱟ ᱯᱮᱭᱟ ᱵᱷᱟᱸᱰᱟᱱ ᱵᱚᱢ ᱮ ᱫᱚᱦᱚ ᱟᱠᱟᱫᱼᱟ᱾ ᱳ ᱵᱷᱟᱭ, ᱣᱟᱞ ᱢᱟ ᱟᱹᱰᱤ ᱰᱷᱮᱨᱮ ᱫᱚᱦᱚ ᱟᱠᱟᱫᱼᱟ᱾ ᱱᱚᱰᱮ ᱣᱟᱞ ᱛᱮᱜᱮ ᱛᱚ ᱤᱧ ᱢᱟ ᱥᱟᱠᱨᱟᱛᱚᱜ ᱞᱮᱠᱟᱧ ᱵᱩᱡᱷᱟᱹᱣ ᱜᱚᱫ ᱠᱮᱜᱼᱟ᱾ ᱥᱩᱠᱨᱤ ᱡᱤᱞ ᱡᱚᱢ ᱠᱟᱛᱮ ᱛᱤᱱᱟᱹᱜ ᱨᱟᱹᱥᱠᱟᱹ ᱵᱟᱢ ᱵᱩᱡᱷᱟᱹᱣᱟ, ᱚᱱᱟ ᱣᱟᱞ ᱧᱟᱢ ᱠᱟᱛᱮ ᱤᱧ ᱚᱱᱟ ᱠᱷᱚᱱ ᱡᱟᱹᱥᱛᱤ ᱨᱟᱹᱥᱠᱟᱹᱧ ᱵᱩᱡᱷᱟᱹᱣ ᱠᱟᱜᱼᱟ᱾ ᱛᱚᱵᱮ SMG ᱫᱚᱵᱚᱱ ᱩᱰᱩᱠ ᱜᱤᱰᱤ ᱠᱟᱜᱼᱟ ᱟᱨ MP40 ᱦᱚᱸᱵᱚᱱ ᱟᱲᱟᱜᱟ, ᱪᱮᱫᱟᱜ ᱥᱮ ᱥᱚᱴ ᱜᱚᱱ ᱱᱤᱛᱚᱜ ᱞᱟᱥᱴ ᱦᱚᱸ ᱡᱚᱱ ᱞᱟᱥᱴ ᱟᱠᱟᱱᱟ᱾ ᱛᱚᱵᱮ ᱥᱚᱴ ᱜᱚᱱ ᱜᱮ ᱵᱮᱥ ᱠᱟᱹᱢᱤ ᱞᱮᱠᱟᱧ ᱵᱷᱟᱹᱵᱤᱭᱮᱫᱼᱟ, ᱛᱚᱵᱮ ᱥᱚᱴ ᱜᱚᱱᱤᱧ ᱤᱫᱤᱭᱟ ᱟᱨ MP40 ᱢᱟᱧ ᱵᱟᱹᱜᱤ ᱦᱚᱴᱚ ᱟᱱᱟ᱾ ᱛᱚᱵᱮ ᱫᱮᱠᱷᱟ ᱡᱟᱠ, ᱢᱟᱲᱟᱝ ᱥᱮᱱ ᱵᱚᱱ ᱪᱟᱞᱟᱣ ᱞᱮᱱ ᱜᱮ ᱪᱮᱫ ᱪᱤᱠᱟᱹᱜ ᱠᱟᱱᱟ᱾ ᱥᱟᱢᱱᱟ ᱨᱮ ᱮᱱᱤᱢᱤ ᱠᱚ ᱛᱟᱦᱮᱸ ᱞᱮᱱᱟ᱾ ᱵᱟᱨᱭᱟ ᱵᱟᱨᱭᱟ ᱴᱤᱢ ᱢᱮᱴ ᱟᱠᱟᱱᱟ ᱠᱤᱱ ᱵᱳᱫᱷᱚᱭ᱾ ᱳ ᱵᱷᱟᱭ, ᱱᱩᱠᱤᱱ ᱫᱚ ᱵᱟᱨᱭᱟ ᱠᱤᱱ ᱴᱤᱢ ᱢᱮᱴ ᱟᱠᱟᱱᱟ᱾ ᱚᱠᱚᱭ ᱪᱚᱧ ᱨᱟᱹᱜᱤ ᱠᱟᱣᱫᱤᱧ ᱠᱷᱟᱹᱛᱤᱨ ᱤᱧ ᱦᱚᱸ ᱵᱷᱟᱸᱰᱟᱱ ᱵᱚᱢ ᱠᱚ ᱪᱟᱯᱟᱫ ᱟᱹᱧ ᱠᱟᱱᱟ᱾ ᱛᱚᱵᱮ ᱨᱳᱢᱤᱭᱳ ᱫᱚ ᱵᱷᱟᱸᱰᱟᱱ ᱵᱚᱢ ᱛᱮ ᱤᱱᱟᱹ ᱞᱚᱜᱚᱱ ᱫᱚ ᱵᱟᱯᱮ ᱜᱚᱡ ᱫᱟᱲᱮᱭᱟᱭᱟ, ᱪᱮᱫᱟᱜ ᱥᱮ ᱵᱷᱟᱸᱰᱟᱱ ᱵᱚᱢ ᱪᱟᱯᱟᱫ ᱨᱮ ᱮᱠᱥᱯᱟᱨᱴ ᱪᱟᱵᱟ ᱟᱠᱟᱱᱟᱭ᱾ ᱟᱨ ᱟᱯᱮ ᱵᱷᱟᱸᱰᱟᱱ ᱵᱚᱢ ᱛᱮ ᱨᱳᱢᱤᱭᱳ ᱯᱮ ᱜᱚᱡᱮᱭᱟ, ᱚᱱᱟ ᱢᱟ ᱵᱷᱟᱹᱵᱤ ᱛᱮᱦᱚᱸ ᱟᱞᱚᱯᱮ ᱵᱷᱟᱹᱵᱤᱭᱟ ᱟᱨ ᱠᱩᱠᱢᱩ ᱛᱮᱦᱚᱸ ᱵᱟᱯᱮ ᱧᱟᱢ ᱫᱟᱲᱮᱭᱟᱜᱼᱟ ᱱᱚᱝᱠᱟᱱᱟᱜ ᱠᱟᱛᱷᱟ ᱠᱚᱫᱚ᱾ ᱛᱚᱵᱮ ᱩᱱᱠᱤᱱ ᱵᱮᱱ ᱧᱮᱞᱮᱫ ᱠᱤᱱ ᱜᱮᱭᱟ᱾ ᱵᱷᱟᱭ, ᱳ ᱵᱷᱟᱭ, ᱳ ᱵᱷᱟᱭ, ᱛᱤᱱᱟᱹᱝ ᱰᱮᱢᱮᱡᱽ ᱮ ᱮᱢᱟᱫᱤᱧᱟ, ᱟᱹᱰᱤ ᱜᱟᱱ ᱰᱮᱢᱮᱡᱽ ᱮ ᱮᱢᱟᱠᱟᱣᱫᱤᱧᱟ᱾ ᱠᱚᱵᱷᱚᱨ ᱨᱮ ᱪᱟᱞᱟᱣ ᱧᱚᱜ ᱠᱟᱛᱮᱫ ᱢᱤᱫᱴᱤᱡ ᱢᱮᱰᱤ ᱵᱚᱱ ᱢᱟᱨᱟᱣ ᱠᱟᱜᱼᱟ, ᱪᱮᱫᱟᱜ ᱥᱮ ᱟᱵᱚ ᱵᱟᱠᱷᱨᱟ ᱜᱮ ᱵᱮᱥ᱾ ᱟᱹᱠᱤᱱ ᱢᱟ ᱵᱟᱱᱟ ᱦᱚᱲ ᱠᱤᱱ ᱜᱟᱛᱮ ᱠᱟᱱᱟ, ᱫᱮᱠᱷᱟ ᱡᱟᱣ ᱤᱧ ᱠᱤᱱ ᱜᱟᱛᱮᱧ ᱠᱟᱱᱟ ᱥᱮ ᱵᱟᱝᱟ᱾ ᱟᱹᱠᱤᱱ ᱟᱹᱠᱤᱱ ᱜᱮ ᱯᱟᱞᱮᱫ ᱫᱚ ᱵᱩᱰᱷᱟᱹ ᱵᱩᱰᱷᱤ ᱠᱤᱱ ᱦᱮᱱᱟᱜ ᱠᱤᱱᱟ, ᱭᱟ ᱤᱧ ᱦᱚᱸ ᱢᱮᱥᱟ ᱠᱟᱹᱧ ᱢᱮ, ᱟᱵᱚ ᱫᱚᱵᱚᱱ ᱟᱵᱚ ᱟᱵᱚᱜᱼᱟ, ᱟᱹᱵᱤᱱ ᱟᱹᱵᱤᱱ ᱫᱚ ᱵᱟᱝᱟ, ᱟᱵᱚ ᱟᱵᱚ, ᱤᱧ ᱦᱚᱸ ᱢᱮᱥᱟ ᱠᱟᱹᱧ ᱢᱮ᱾ ᱟᱨᱮ ᱵᱷᱟᱭ, ᱛᱤᱱ ᱡᱚᱠᱷᱟ ᱢᱮᱥᱟ ᱥᱟᱱᱟᱧ ᱠᱷᱟᱱ ᱫᱚ ᱵᱤᱱ ᱴᱩᱴᱤᱧ ᱠᱟᱱᱟ ᱥᱮᱭᱟ, ᱫᱟᱭᱟ ᱦᱚᱸ ᱵᱟᱹᱵᱤᱱ ᱫᱟᱭᱟᱧ ᱠᱟᱱᱟ᱾ ᱵᱷᱟᱸᱰᱟᱱ ᱵᱚᱢ ᱦᱟᱸᱜ ᱤᱧ ᱪᱟᱯᱟᱫ ᱟᱹᱵᱤᱱᱟ, ᱨᱟᱹᱜᱤ ᱦᱚᱪᱚᱧ ᱠᱟᱱᱟ ᱵᱤᱱ᱾ ᱱᱩᱠᱤᱱ ᱵᱟᱱᱟ ᱦᱚᱲ ᱵᱷᱤᱛᱤᱨ ᱨᱮ ᱠᱩᱲᱤ ᱜᱮ ᱯᱟᱞᱮᱫ ᱮ ᱠᱩᱥᱤ ᱟᱠᱟᱫ ᱛᱤᱧᱟᱹ ᱥᱮᱛᱟ ᱵᱚᱦᱚᱜ ᱫᱚ, ᱚᱱᱟ ᱠᱷᱟᱹᱛᱤᱨ ᱮ ᱦᱚᱦᱚᱣᱟᱹᱧ ᱠᱟᱱᱟ, ᱫᱩᱲᱩᱵ ᱵᱮᱨᱮᱫᱚᱜ ᱠᱟᱱᱟᱭ᱾ ᱛᱚᱵᱮ ᱪᱮᱫ ᱦᱚᱸ ᱵᱟᱝ ᱠᱟᱱᱟ, ᱯᱟᱞᱮᱫ ᱠᱤᱱ ᱢᱮᱥᱟ ᱠᱤᱫᱤᱧᱟ ᱟᱹᱠᱤᱱᱟᱜ ᱜᱨᱩᱯ ᱨᱮ᱾ ᱫᱮᱠᱷᱟ ᱡᱟᱣ ᱪᱮᱫ ᱪᱤᱠᱟᱹᱜ ᱠᱟᱱᱟ, ᱯᱟᱞᱮᱫ ᱛᱟᱭᱱᱚᱢ ᱛᱮ ᱵᱟᱹᱠᱤᱱ ᱜᱚᱡ ᱤᱧᱟ, ᱛᱚ ᱚᱱᱟ ᱵᱚᱛᱚᱨ ᱦᱚᱸ ᱦᱚᱲᱢᱚ ᱨᱮ ᱦᱮᱱᱟᱜ ᱟᱠᱟᱫ ᱜᱮᱭᱟ᱾ ᱵᱟᱝᱟ, ᱠᱚᱲᱟ ᱢᱟ ᱛᱟᱣᱟᱭ ᱥᱟᱵ ᱟᱠᱟᱫ ᱤᱧ ᱞᱮᱠᱟᱜᱮ, ᱯᱟᱞᱮᱫ ᱨᱟᱹᱜᱤᱜ ᱠᱟᱱᱟ, ᱵᱟᱠᱷᱟᱱ ᱛᱟᱣᱟ ᱛᱮ ᱦᱟᱸᱜ ᱵᱚᱦᱚᱜ ᱮ ᱫᱟᱞ ᱛᱤᱧ ᱢᱟ᱾ ᱠᱩᱲᱤ ᱢᱟ ᱪᱷᱩᱨᱤ ᱥᱟᱵ ᱟᱠᱟᱫ, ᱯᱟᱞᱮᱫ ᱪᱷᱩᱨᱤ ᱛᱮ ᱦᱟᱸᱜ ᱛᱟᱭᱱᱚᱢ ᱠᱷᱚᱱᱮ ᱥᱚᱵᱚᱜ ᱤᱧᱟ, ᱚᱱᱟ ᱵᱚᱛᱚᱨ ᱦᱚᱸ ᱦᱮᱱᱟᱜ ᱟᱠᱟᱫ᱾ ᱫᱮᱠᱷᱟ ᱡᱟᱣ᱾ ᱛᱚ ᱱᱚᱰᱮ ᱢᱤᱫᱴᱤᱡ ᱡᱷᱟᱱᱰᱟ ᱵᱚᱱ ᱵᱤᱫᱟ᱾ ᱛᱚ ᱢᱟᱲᱟᱝ ᱥᱮᱱ ᱵᱚᱱ ᱪᱟᱞᱟᱜᱼᱟ, ᱟᱨ ᱦᱮᱱᱟᱜ ᱠᱚᱣᱟ ᱯᱩᱱ ᱦᱚᱲ᱾ ᱛᱚᱵᱮ ᱟᱞᱮ ᱢᱟ ᱯᱮ ᱦᱚᱲ ᱦᱮᱱᱟᱜ ᱞᱮᱭᱟ ᱱᱚᱣᱟ ᱥᱩᱨ ᱨᱮ, ᱟᱨᱚ ᱛᱟᱭᱱᱚᱢ ᱨᱮ ᱚᱠᱚᱭ ᱦᱮᱱᱟᱜ ᱟᱠᱟᱫᱮᱭᱟ, ᱨᱚᱯᱚᱲ ᱧᱚᱜ ᱮᱭᱟ ᱵᱚᱱ ᱠᱩᱲᱤ ᱯᱚᱴᱟᱣ ᱮᱢᱟᱱᱚᱜ᱾ ᱟᱨᱮ, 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 ᱚᱠᱚᱭ ᱜᱚᱡ ᱠᱤᱫᱤᱧᱟ ᱭᱟ? ᱤᱧᱤᱧ ᱵᱷᱟᱹᱵᱤ ᱞᱮᱫᱟ ᱱᱩᱭ ᱠᱩᱲᱤ ᱜᱳᱞᱟᱯ ᱵᱟᱦᱟ ᱮᱢ, ᱚᱱᱟ ᱠᱩᱠᱢᱩ ᱦᱚᱸ ᱨᱟᱹᱯᱩᱫ ᱮᱱ ᱛᱤᱧᱟ᱾ ᱛᱚᱵᱮ ᱪᱷᱟᱲᱚ, ᱩᱱᱤ ᱠᱩᱲᱤ ᱡᱩᱫᱤ ᱤᱧ ᱥᱟᱹᱨᱤ ᱥᱟᱹᱨᱤ ᱫᱩᱞᱟᱹᱲ ᱠᱟᱹᱧᱟᱭ, ᱛᱚᱵᱮ ᱠᱷᱟᱱ ᱫᱚ ᱱᱩᱭᱮ ᱜᱚᱡ ᱮᱭᱟ ᱟᱨ ᱵᱩᱭᱟ ᱠᱩᱲᱤ ᱜᱮᱠᱚ ᱜᱚᱡ ᱠᱮᱫᱮᱭᱟ᱾ ᱳ ᱵᱷᱟᱭ, ᱦᱮᱰᱥᱚᱴ! ᱯᱟᱞᱮᱫ ᱱᱩᱭ ᱠᱩᱲᱤ ᱫᱚ ᱤᱧ ᱵᱟᱠᱷᱨᱟ ᱪᱚᱴ ᱩᱵ ᱨᱮ ᱵᱟᱝ ᱫᱚ ᱠᱟᱴᱟ ᱨᱟᱢᱟ ᱯᱷᱮᱰᱟᱛ ᱨᱮ ᱠᱤᱪᱷᱩ ᱫᱚ ᱫᱩᱞᱟᱹᱲ ᱛᱟᱦᱮᱸ ᱞᱮᱱ ᱜᱮᱛᱟᱭᱟ, ᱚᱱᱟ ᱠᱷᱟᱹᱛᱤᱨ ᱜᱮ ᱩᱱᱤ ᱦᱮᱰᱥᱚᱴ ᱛᱮ ᱜᱚᱡ ᱟᱠᱟᱫᱮᱭᱟ᱾ ᱛᱚᱵᱮ ᱱᱩᱠᱤᱱ ᱵᱟᱱᱟ ᱦᱚᱲ ᱠᱤᱱ ᱵᱟᱧᱪᱟᱣ ᱟᱠᱟᱱᱟ᱾ ᱫᱮᱠᱷᱟ ᱡᱟᱣ ᱵᱩᱭᱟ ᱠᱤᱱ ᱦᱟᱛᱟᱣᱮᱫᱼᱟ, ᱚᱠᱚᱭ ᱩᱱᱤ ᱠᱚᱲᱟᱭ ᱦᱟᱛᱟᱣᱮᱫᱼᱟ ᱥᱮ ᱠᱩᱲᱤ ᱮᱢᱟᱭ ᱠᱟᱱᱟᱭ᱾ ᱤᱧ ᱫᱚ ᱱᱟᱜ ᱠᱷᱟᱱᱤᱧ ᱠᱚᱲᱟ ᱠᱚᱜ ᱠᱷᱟᱱ ᱫᱚ ᱯᱟᱞᱮ ᱠᱩᱲᱤ ᱜᱤᱧ ᱮᱢ ᱠᱮᱭᱟ, ᱪᱮᱫᱟᱜ ᱥᱮ ᱵᱟᱲᱟᱭ ᱟᱠᱟᱫ ᱜᱮᱭᱟ ᱯᱮ ᱠᱚᱲᱟ ᱦᱚᱯᱚᱱ ᱢᱟ ᱪᱮᱫ ᱞᱮᱠᱟᱱᱟ ᱠᱚ᱾ ᱛᱚᱵᱮ ᱪᱷᱟᱲᱚ, ᱛᱚᱵᱮ ᱱᱤᱛ ᱫᱷᱟᱹᱵᱤᱡ ᱛᱮ ᱚᱠᱚᱭ ᱵᱚᱭᱦᱟ ᱠᱚ ᱡᱩᱫᱤ ᱵᱷᱤᱰᱤᱭᱳ ᱵᱚᱱ ᱧᱮᱞᱮᱫ ᱜᱮᱭᱟ ᱟᱨ ᱞᱟᱭᱤᱠ ᱟᱨ ᱥᱟᱵᱥᱠᱨᱟᱭᱤᱵ ᱡᱩᱫᱤ ᱟᱹᱣᱨᱤ ᱵᱚᱱ ᱞᱟᱭᱤᱠ ᱥᱟᱵᱥᱠᱨᱟᱭᱤᱵᱟ, ᱛᱚᱵᱮ ᱪᱟᱞᱟᱣ ᱠᱟᱛᱮ ᱱᱤᱛᱚᱜ ᱜᱮ ᱥᱟᱵᱥᱠᱨᱟᱭᱤᱵ ᱵᱚᱴᱚᱱ ᱨᱮ ᱫᱟᱵᱟᱣ ᱠᱟᱛᱮ ᱚᱞ ᱱᱳᱴᱤᱯᱷᱤᱠᱮᱥᱚᱱ ᱚᱱ ᱠᱟᱜ ᱛᱟᱵᱚᱱ ᱯᱮ᱾